ᱨᱟᱡᱽᱡᱚ ᱨᱤᱱᱤᱡ ᱡᱟᱦᱟᱸᱭ CM ᱦᱮᱢᱚᱱᱛ ᱥᱚᱨᱮᱱᱟᱜ ᱛᱮᱦᱮᱧ ᱯᱩᱛᱲᱟᱹ ᱯᱮ ᱫᱟᱦᱚᱱ ᱠᱮᱫ ᱛᱟᱵᱚᱱᱟ, ᱟᱫᱚ ᱪᱮᱫ ᱠᱟᱨᱚᱱ ᱵᱟᱠᱷᱨᱟ ᱯᱮ ᱫᱟᱦᱚᱱ ᱠᱮᱫ ᱛᱟᱵᱚᱱᱟ? ᱟᱫᱚ ᱛᱮᱦᱮᱧ ᱦᱩᱭᱩᱜ ᱠᱟᱱᱟ 30 ᱮᱯᱨᱤᱞ 2022᱾ ᱛᱮᱦᱮᱧ ᱟᱞᱮ ᱱᱚᱰᱮ ᱥᱟᱨᱚᱥᱠᱚᱬᱟ ᱵᱞᱚᱠ, ᱢᱮᱱᱫᱚ ᱢᱚᱭᱩᱨᱵᱷᱚᱸᱡᱽ ᱡᱤᱞᱟ ᱨᱮᱱᱟᱜ ᱥᱟᱨᱚᱥᱠᱚᱬᱟ ᱵᱞᱚᱠ, ᱱᱚᱣᱟ ᱢᱮᱰᱷᱟᱠᱟᱴᱟ ᱟᱹᱛᱩ ᱨᱮ ᱛᱮᱦᱮᱧ ᱟᱞᱮ ᱱᱩᱭ ᱦᱮᱢᱚᱱᱛ ᱥᱚᱨᱮᱱᱟᱜ ᱯᱩᱛᱲᱟᱹ ᱨᱮ ᱛᱮᱦᱮᱧ ᱞᱮ ᱨᱟᱯᱟᱜ ᱠᱮᱜᱼᱟ᱾ ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ, ᱛᱮᱦᱮᱧ 30 ᱮᱯᱨᱤᱞ 2022 ᱦᱤᱞᱳᱜ ᱡᱟᱦᱟᱸ ᱡᱷᱟᱲᱠᱷᱚᱸᱰ ᱯᱚᱱᱚᱛ ᱨᱮᱱᱟᱜ ᱨᱟᱡᱽᱜᱟᱲ ᱨᱮ, ᱨᱟᱸᱪᱤ ᱨᱮ, ᱢᱮᱱᱫᱚ ᱥᱟᱱᱛᱟᱲᱤ ᱨᱟᱡᱽ ᱵᱷᱟᱥᱟ ᱛᱮᱦᱮᱧ ᱯᱷᱟᱥᱴ ᱚᱯᱷᱤᱥᱤᱭᱟᱞ ᱞᱟᱝᱜᱩᱭᱮᱡᱽ ᱢᱟᱱᱚᱛ ᱮ ᱧᱟᱢ ᱞᱟᱹᱜᱤᱫ ᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱟᱹᱭᱩᱨ ᱛᱮ ᱛᱮᱦᱮᱧ ᱚᱸᱰᱮ ᱢᱤᱫᱴᱟᱝ ᱢᱚᱦᱟ ᱨᱮᱞᱤ ᱥᱟᱯᱲᱟᱣ ᱞᱮᱱᱟ᱾ ᱢᱮᱱᱠᱷᱟᱱ ᱚᱱᱟ ᱢᱚᱦᱟ ᱨᱮᱞᱤ 4 ᱢᱟᱥ ᱠᱷᱚᱱ ᱛᱮᱦᱮᱧ ᱱᱚᱣᱟ ᱩᱪᱷᱟᱹᱱ ᱞᱮᱱᱟ ᱟᱨ 1.5 ᱢᱟᱥ ᱢᱟᱲᱟᱝ ᱠᱷᱚᱱ ᱱᱚᱣᱟ ᱨᱮᱱᱟᱜ ᱯᱟᱨᱢᱤᱥᱚᱱ ᱛᱮᱦᱮᱧ ᱡᱷᱟᱲᱠᱷᱚᱸᱰ ᱥᱚᱨᱠᱟᱨ ᱴᱷᱮᱱ ᱮᱢ ᱞᱮᱱᱟ᱾ ᱢᱮᱱᱠᱷᱟᱱ ᱚᱱᱟ ᱥᱚᱨᱠᱟᱨ, ᱩᱱᱤ ᱥᱚᱨᱠᱟᱨ ᱛᱮᱦᱮᱧ ᱱᱚᱣᱟ ᱯᱟᱨᱢᱤᱥᱚᱱ ᱮᱢᱚᱜ ᱨᱮᱱᱟᱜ ᱮᱢ ᱞᱮᱜᱼᱟᱭ, ᱢᱮᱱ ᱞᱮᱜᱼᱟᱭ ᱮᱢᱚᱜ ᱟᱭ ᱢᱮᱱᱛᱮ᱾ ᱢᱮᱱᱠᱷᱟᱱ ᱴᱟᱴᱠᱟ ᱦᱚᱞᱟ ᱱᱚᱣᱟ 29/4/2022 ᱦᱤᱞᱳᱜ 11:30ᱴᱟ ᱥᱚᱢᱚᱭ ᱱᱚᱣᱟ ᱟᱞᱮᱭᱟᱜ ᱯᱟᱨᱢᱤᱥᱚᱱ ᱯᱮᱯᱚᱨ ᱮ ᱠᱷᱟᱨᱚᱡᱽ ᱠᱮᱜᱼᱟ᱾ ᱚᱱᱟ ᱵᱤᱨᱳᱫᱷ ᱛᱮᱜᱮ ᱛᱮᱦᱮᱧ ᱱᱩᱭ ᱱᱚᱰᱮ ᱞᱮ ᱨᱟᱯᱟᱜ ᱮ ᱠᱟᱱᱟ᱾ ᱟᱫᱚ ᱱᱚᱰᱮ ᱠᱷᱚᱱ ᱯᱨᱚᱢᱟᱬᱚᱜ ᱠᱟᱱᱟ ᱡᱮ ᱡᱷᱟᱲᱠᱷᱚᱸᱰ ᱨᱤᱱᱤᱡ ᱛᱮᱦᱮᱧ JMM ᱥᱚᱨᱠᱟᱨ ᱫᱚ, ᱦᱮᱢᱚᱱᱛᱚ ᱥᱚᱨᱮᱱ ᱫᱚ ᱛᱮᱦᱮᱧ ᱯᱩᱨᱟᱹᱭ ᱚᱫᱷᱚᱨᱢᱤ ᱯᱟᱹᱯᱤ ᱠᱟᱱᱟᱭ, ᱵᱮᱭᱢᱟᱱ ᱠᱟᱱᱟᱭ᱾ ᱛᱮᱦᱮᱧ ᱵᱷᱟᱨᱚᱛ ᱨᱤᱱ ᱫᱚ ᱵᱟᱝᱟ, ᱫᱷᱟᱹᱨᱛᱤ ᱨᱤᱱ ᱟᱹᱫᱤᱵᱟᱹᱥᱤ ᱠᱚᱣᱟᱜ ᱛᱮᱦᱮᱧ ᱵᱷᱟᱥᱟ ᱢᱟᱱᱚᱛ ᱧᱟᱢ ᱞᱟᱹᱜᱤᱫ ᱛᱮ ᱛᱮᱦᱮᱧ ᱡᱟᱦᱟᱸᱭ ᱠᱚ ᱥᱟᱯᱲᱟᱣ ᱞᱮᱱᱟ ᱨᱮᱞᱤ ᱨᱮ ᱪᱟᱞᱟᱜ, ᱩᱱᱠᱩ ᱠᱚᱣᱟᱜ ᱛᱮᱦᱮᱧ ᱦᱟᱡᱟᱨ ᱦᱟᱡᱟᱨ ᱴᱟᱠᱟ ᱠᱷᱚᱨᱪᱚᱭᱮᱱᱟ᱾ ᱴᱮᱱᱴ ᱯᱷᱮᱱᱴ, ᱜᱟᱹᱰᱤ ᱜᱷᱚᱲᱟ, ᱫᱩᱱᱤᱭᱟᱹ ᱛᱮᱦᱮᱧ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱠᱷᱚᱨᱪᱚ ᱦᱩᱭᱮᱱᱟ᱾ ᱚᱱᱟ ᱵᱤᱨᱳᱫᱷ ᱛᱮ, ᱚᱱᱟ ᱨᱮᱱᱟᱜ ᱟᱠᱨᱳᱥ ᱠᱷᱟᱹᱛᱤᱨ ᱛᱮ ᱛᱮᱦᱮᱧ ᱱᱩᱭᱟᱜ ᱯᱩᱛᱞᱟᱹ ᱞᱮ ᱫᱚᱦᱚᱱᱮᱜᱼᱟ᱾ ᱟᱨ ᱦᱮᱢᱚᱱᱛᱚ ᱥᱚᱨᱮᱱ ᱥᱟᱞᱟᱜ ᱛᱮ ᱛᱮᱦᱮᱧ ᱚᱱᱟ ᱨᱟᱸᱪᱤ ᱨᱤᱱ ᱯᱚᱫᱟᱫᱷᱤᱠᱟᱨᱤ, ᱥᱚᱨᱠᱟᱨᱤ ᱯᱚᱫᱟᱫᱷᱤᱠᱟᱨᱤ ᱠᱚᱣᱟᱜ ᱛᱮᱦᱮᱧ ᱯᱩᱛᱞᱟᱹ ᱦᱚᱸ ᱱᱚᱰᱮ ᱞᱮ ᱡᱮᱨᱮᱫ ᱠᱮᱜᱼᱟ᱾ ᱟᱨ ᱱᱤᱭᱟᱹ ᱛᱟᱭᱚᱢ ᱟᱞᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱮᱦᱮᱧ ᱨᱟᱥᱴᱨᱤᱭᱚ ᱚᱫᱽᱫᱷᱚᱠ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱟᱵᱚ ᱦᱟᱭ ᱠᱳᱨᱴ ᱨᱮ ᱛᱮᱦᱮᱧ ᱱᱚᱣᱟ 100 ᱠᱚᱨᱳᱲ, 100 ᱠᱳᱴᱤ, 100 ᱠᱳᱴᱤ ᱴᱟᱠᱟ ᱨᱮᱱᱟᱜ ᱛᱮᱦᱮᱧ ᱢᱟᱱᱦᱟᱹᱱᱤ ᱠᱮᱥ ᱥᱟᱞᱟᱜ ᱛᱮ ᱡᱟᱦᱟᱸ ᱱᱚᱣᱟ ᱟᱱᱫᱳᱞᱚᱱ ᱨᱮ ᱵᱷᱟᱨᱚᱛ ᱨᱤᱱ ᱟᱹᱫᱤᱵᱟᱹᱥᱤ ᱠᱚᱣᱟᱜ ᱠᱷᱚᱨᱪᱚ ᱞᱮᱱᱟ, ᱱᱚᱣᱟ ᱨᱮᱱᱟᱜ ᱛᱮᱦᱮᱧ ᱥᱩᱫ ᱢᱩᱲ ᱦᱤᱥᱟᱹᱵ ᱦᱟᱛᱟᱣ ᱦᱩᱭᱩᱜᱼᱟ᱾ ᱱᱚᱣᱟ ᱨᱮᱱᱟᱜ ᱛᱮᱦᱮᱧ ᱠᱮᱥ ᱦᱚᱸ ᱟᱹᱯᱤᱞᱚᱜᱼᱟ᱾ ᱟᱨ ᱦᱤᱡᱩᱜ ᱠᱟᱱ ᱫᱤᱱ ᱨᱮ ᱱᱚᱣᱟ ᱨᱮ ᱱᱮᱭᱟᱭ ᱧᱟᱢ ᱞᱟᱹᱜᱤᱫ ᱛᱮ ᱨᱮᱞ ᱨᱳᱰ ᱪᱟᱠᱟ ᱡᱟᱢ ᱟᱱᱫᱳᱞᱚᱱ ᱦᱚᱸ ᱠᱚᱨᱟᱣ ᱢᱮᱱᱛᱮ ᱞᱮ ᱥᱟᱯᱲᱟᱣ ᱟᱠᱟᱫᱼᱟ᱾ ᱢᱟ, ᱤᱱᱟᱹᱜᱮ ᱢᱮᱱ ᱠᱟᱛᱮ ᱡᱚᱦᱟᱨ᱾